ᱦᱟᱭ ᱡᱚᱛᱚ ᱥᱟᱱᱟᱢ ᱠᱚᱜᱮ ᱤᱧᱟᱹᱜ ᱞᱟᱭᱤᱵᱷ ᱥᱴᱨᱤᱢ ᱨᱮ ᱥᱟᱹᱜᱩᱱ ᱫᱟᱨᱟᱢ᱾ ᱟᱨ ᱡᱟᱦᱟᱸᱭ ᱠᱚ ᱱᱤᱛᱚᱜ ᱚᱱᱞᱟᱭᱤᱱ ᱠᱚᱨᱮ ᱮᱠᱴᱤᱵᱷ ᱠᱚ ᱢᱮᱱᱟᱜ ᱯᱮᱭᱟ, ᱛᱚ ᱩᱥᱟᱹᱨᱟ ᱜᱮ ᱞᱚᱜᱚᱱ ᱞᱚᱜᱚᱱ ᱦᱤᱡᱩᱜ ᱛᱟᱵᱚᱱ ᱯᱮ, ᱤᱧᱟᱹᱜ ᱞᱟᱭᱤᱵᱷ ᱨᱮ ᱡᱚᱭᱮᱱᱚᱜ ᱛᱟᱵᱚᱱ ᱯᱮ᱾ ᱟᱨ GW ᱠᱚ᱾ ᱦᱮᱞᱳ, ᱡᱚᱦᱟᱨ ᱜᱮ, ᱟᱨ ᱤᱧᱟᱹᱜ ᱞᱟᱭᱤᱵᱷ ᱥᱴᱨᱤᱢ ᱨᱮ ᱥᱟᱹᱜᱩᱱ ᱫᱟᱨᱟᱢ᱾ ᱪᱮᱫ ᱠᱚᱵᱤᱱ ᱪᱤᱠᱟᱹᱭᱮᱫᱼᱟ? GW ᱱᱚᱝᱠᱟ᱾ ᱪᱮᱫ ᱠᱚᱵᱤᱱ ᱪᱤᱠᱟᱹᱭᱮᱫᱼᱟ, GW ᱱᱚᱝᱠᱟ? ᱟᱪᱪᱷᱟ, ᱯᱚᱯᱠᱚᱨᱱ ᱵᱤᱱ ᱡᱚᱢᱮᱜᱼᱟ ᱥᱮ ᱪᱮᱫ? ᱯᱚᱯᱠᱚᱨᱱ ᱵᱤᱱ ᱡᱚᱢᱮᱜᱼᱟ? ᱞᱟᱹᱭᱮᱜᱼᱟ ᱞᱤᱧ, ᱯᱚᱯᱠᱚᱨᱱ ᱵᱤᱱ ᱡᱚᱢᱮᱜᱼᱟ ᱥᱮ? ᱟᱪᱪᱷᱟ, ᱱᱟᱯᱟᱭ ᱠᱟᱛᱷᱟ᱾ ᱚᱲᱟᱜ ᱨᱮᱜᱮ ᱢᱮᱱᱟᱜ ᱵᱤᱱᱟ? ᱚᱲᱟᱜ ᱠᱚᱨᱮ ᱜᱮ ᱢᱮᱱᱟᱜ ᱵᱤᱱᱟ? ᱡᱟᱦᱟᱸᱭ ᱠᱚ ᱢᱮᱱᱟᱜ ᱯᱮᱭᱟ ᱞᱟᱭᱤᱵᱷ ᱨᱮ, ᱩᱥᱟᱹᱨᱟ ᱜᱮ ᱟᱯᱮ ᱦᱚᱸ ᱠᱚᱢᱮᱱᱴ ᱛᱟᱵᱚ ᱯᱮ᱾ ᱟᱪᱪᱷᱟ, ᱚᱲᱟᱜ ᱨᱮᱜᱮ᱾ ᱚᱱᱛᱮ ᱫᱚ ᱫᱟᱜᱮᱜᱼᱟᱭ ᱥᱮ ᱵᱟᱝ ᱜᱮ? ᱚᱱᱛᱮ ᱫᱟᱜᱮᱜᱼᱟᱭ ᱥᱮ ᱵᱟᱝ ᱜᱮ? ᱞᱟᱹᱭᱮᱫ ᱟᱹᱧ ᱚᱱᱛᱮ ᱫᱚ ᱫᱟᱜᱮᱜᱼᱟᱭ ᱥᱮ ᱵᱟᱝ ᱜᱮ? GW ᱚᱱᱚᱠᱷᱟ, ᱚᱱᱛᱮ ᱫᱚ ᱫᱟᱜᱮᱜᱼᱟᱭ ᱥᱮ ᱵᱟᱝ ᱜᱮ? ᱫᱩᱞᱟᱹᱲ ᱯᱟᱜᱽᱞᱟ, ᱥᱟᱹᱜᱩᱱ ᱫᱟᱨᱟᱢ ᱤᱧᱟᱹᱜ LB ᱨᱮ᱾ ᱟᱞᱮ ᱱᱚᱛᱮ ᱢᱟ ᱫᱟᱜᱮᱜᱼᱟᱭ᱾ ᱣᱮᱫᱟᱨ ᱴᱟᱜ ᱵᱟᱝ ᱵᱷᱟᱹᱜᱤᱭᱟ, ᱫᱟᱜᱮᱜᱼᱟᱭ᱾ ᱦᱚᱞᱟ ᱠᱷᱚᱡ, ᱦᱚᱞᱟ ᱟᱹᱭᱩᱵ, ᱪᱟᱞᱟᱣᱮᱱ ᱟᱹᱭᱩᱵ, ᱢᱟᱱᱮ, ᱛᱮᱦᱮᱧ ᱦᱩᱭᱩᱜ ᱠᱟᱱᱟ 1 ᱛᱟᱹᱨᱤᱠᱷ, 30 ᱛᱟᱹᱨᱤᱠᱷ, 30 ᱛᱟᱹᱨᱤᱠᱷ ᱠᱷᱚᱱᱮ ᱫᱟᱜᱮᱜᱼᱟᱭ ᱟᱹᱭᱩᱵ ᱟᱞᱮ ᱱᱚᱛᱮ ᱢᱟ᱾ 30 ᱛᱟᱹᱨᱤᱠᱷ ᱟᱹᱭᱩᱵ ᱵᱮᱲᱟ ᱫᱚ ᱟᱹᱰᱤ ᱡᱳᱨ ᱜᱮ ᱫᱟᱜ ᱟᱠᱟᱜᱼᱟᱭ, ᱥᱟᱨᱟ ᱟᱹᱭᱩᱵ ᱫᱟᱜ ᱟᱠᱟᱜᱼᱟᱭ᱾ ᱦᱚᱞᱟ ᱪᱟᱞᱟᱣᱮᱱᱟ ᱡᱷᱤᱯᱤᱨ ᱡᱷᱤᱯᱤᱨ, ᱛᱮᱦᱮᱧ ᱦᱚᱸ ᱱᱚᱝᱠᱟ ᱜᱮ ᱡᱷᱤᱯᱤᱨ ᱡᱷᱤᱯᱤᱨ᱾ ᱫᱟᱜ ᱯᱩᱨᱟᱹ ᱮᱠᱵᱟᱨᱮ ᱚᱠᱚᱭ ᱦᱚᱸ ᱴᱷᱤᱠ ᱢᱚᱛᱚ ᱵᱟᱠᱚ ᱠᱟᱹᱢᱤ ᱫᱟᱲᱮᱭᱟᱜ ᱠᱟᱱᱟ ᱫᱟᱜ ᱠᱷᱟᱹᱛᱤᱨ᱾ ᱠᱟᱹᱢᱤ ᱵᱟᱝ ᱜᱟᱱᱚᱜ ᱠᱟᱱᱟ, ᱚᱱᱠᱟᱭ ᱫᱟᱜ ᱟᱠᱟᱜᱼᱟᱭ᱾ ᱫᱩᱞᱟᱹᱲ ᱯᱟᱜᱽᱞᱟ, ᱠᱟᱹᱢᱤ ᱵᱟᱝ ᱜᱟᱱᱚᱜ ᱠᱟᱱᱟ, ᱵᱟᱨᱦᱮ ᱨᱮᱱᱟᱜ ᱠᱟᱹᱢᱤ ᱠᱚ, ᱚᱱᱠᱟᱭ ᱫᱟᱜ ᱟᱠᱟᱜᱼᱟᱭ᱾ ᱦᱮᱸ, ᱚᱱᱛᱮ ᱫᱚ ᱵᱟᱭ ᱫᱟᱜᱮᱜᱼᱟᱭ ᱫᱩᱞᱟᱹᱲ ᱯᱟᱜᱽᱞᱟ? GW ᱚᱱᱚᱠᱷᱟ, ᱟᱫᱚ ᱤᱥᱤᱱ ᱵᱟᱥᱟᱝ ᱠᱚᱫᱚ ᱦᱩᱭᱱᱟ? ᱦᱩᱭ ᱞᱮᱱ ᱜᱮᱭᱟ, ᱵᱟᱴ ᱡᱟᱦᱟᱸ ᱠᱟᱹᱢᱤ ᱠᱚ ᱛᱟᱦᱮᱸ ᱞᱮᱱ ᱛᱤᱧᱟ, ᱚᱱᱟ ᱠᱟᱹᱢᱤ ᱠᱷᱟᱹᱛᱤᱨ ᱫᱚ ᱵᱟᱭᱨᱮ ᱪᱟᱞᱟᱣ ᱦᱩᱭ ᱞᱮᱱ ᱜᱮ ᱛᱤᱧᱟ᱾ ᱚᱱᱟ ᱫᱚ ᱵᱟᱭ ᱵᱟᱛᱟᱣᱟᱭ, ᱫᱟᱜ ᱠᱮᱜᱼᱟᱭ, ᱫᱟᱜ ᱨᱮᱦᱚᱸ ᱚᱱᱟ ᱫᱚ ᱵᱟᱭ ᱵᱟᱛᱟᱣᱟᱭ, ᱥᱤᱛᱩᱝ ᱨᱮᱦᱚᱸ ᱵᱟᱭ ᱵᱟᱛᱟᱣᱟᱭ, ᱨᱟᱵᱟᱝ ᱨᱮᱦᱚᱸ ᱵᱟᱭ ᱵᱟᱛᱟᱣᱟᱭ, ᱠᱟᱹᱢᱤ ᱫᱚ ᱠᱟᱹᱢᱤ ᱜᱮ᱾ ᱪᱟᱞᱟᱣ ᱦᱩᱭ ᱞᱮᱱᱟ ᱚᱱᱠᱟ ᱛᱮᱜᱮ᱾ ᱥᱤᱛᱩᱝ ᱫᱚ ᱵᱟᱭ ᱥᱤᱛᱩᱝ ᱟᱠᱟᱫᱼᱟ ᱟᱞᱮ ᱱᱚᱛᱮ ᱫᱚ᱾ ᱫᱩᱞᱟᱹᱲ ᱯᱟᱜᱽᱞᱟ, ᱟᱹᱰᱤ ᱩᱥᱟᱹᱨᱟ ᱜᱮ ᱫᱚ, ᱟᱹᱰᱤ ᱞᱚᱜᱚᱱ ᱱᱤᱛ ᱨᱮᱜᱮ ᱡᱟᱹᱯᱤᱫ, 8ᱴᱟ ᱨᱮᱜᱮ᱾ ᱦᱳᱭ, ᱠᱟᱹᱢᱤ ᱴᱟᱭᱤᱢ ᱫᱚ ᱠᱟᱹᱢᱤ ᱴᱟᱭᱤᱢ ᱜᱮ ᱪᱟᱞᱟᱣ ᱦᱩᱭ ᱞᱮᱱᱟ᱾ ᱛᱮᱦᱮᱧ ᱫᱚ ᱠᱟᱹᱢᱤ ᱫᱚ ᱵᱟᱯᱮ ᱪᱟᱞᱟᱣ ᱠᱟᱱᱟ? ᱫᱩᱞᱟᱹᱲ ᱯᱟᱜᱽᱞᱟ᱾ ᱵᱟ, ᱟᱪᱪᱷᱟ, ᱚᱱᱟ ᱠᱷᱟᱹᱛᱤᱨ ᱞᱚᱜᱚᱱ ᱞᱚᱜᱚᱱ ᱡᱟᱹᱯᱤᱫ ᱦᱩᱭᱩᱜ ᱠᱟᱱᱟ᱾ ᱟᱪᱪᱷᱟ᱾ ᱛᱟᱦᱞᱮ ᱜᱟᱯᱟ ᱫᱚ ᱠᱟᱹᱢᱤ ᱢᱮᱱᱟᱜ ᱛᱟᱯᱮᱭᱟ? ᱜᱟᱯᱟ ᱫᱚ ᱠᱟᱹᱢᱤ ᱢᱮᱱᱟᱜ ᱛᱟᱯᱮᱭᱟ? ᱟᱪᱪᱷᱟ᱾ GW ᱚᱱᱚᱠᱷᱟ, ᱠᱚᱢᱮᱱᱴ ᱵᱤᱱ᱾ ᱢᱟᱱᱮ, ᱟᱹᱛᱩ ᱫᱚ ᱚᱠᱟᱨᱮ ᱛᱟᱹᱞᱤᱧ? ᱚᱱᱟ ᱵᱤᱱ ᱠᱩᱞᱤᱧ ᱠᱟᱱᱟ? GW ᱚᱱᱚᱠᱷᱟ, ᱢᱟᱱᱮ, ᱟᱹᱛᱩ ᱫᱚ ᱚᱠᱟᱨᱮ? ᱚᱱᱟ ᱵᱤᱱ ᱠᱩᱞᱤᱧ ᱠᱟᱱᱟ? ᱟᱹᱞᱤᱧ ᱫᱚ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱ ᱞᱤᱧ ᱞᱟᱹᱭᱮᱜᱼᱟ᱾ GW ᱚᱱᱚᱵᱟ, ᱟᱹᱞᱤᱧ ᱫᱚ ᱳᱭᱮᱥᱴ ᱵᱮᱝᱜᱚᱞ ᱠᱷᱚᱡ, ᱱᱚᱫᱤᱭᱟ ᱰᱤᱥᱴᱨᱤᱠᱴ᱾ ᱪᱮᱫᱟᱜ? ᱪᱮᱫ ᱠᱷᱟᱹᱛᱤᱨ? ᱫᱩᱞᱟᱹᱲ ᱯᱟᱜᱽᱞᱟ, ᱪᱮᱫᱟᱜ? ᱪᱮᱫ ᱠᱷᱟᱹᱛᱤᱨ? ᱪᱮᱫᱟᱜ? ᱜᱨᱩᱯ ᱛᱟᱦᱮᱸ ᱞᱮᱱ ᱛᱟᱢᱟ ᱱᱚᱣᱟ ᱨᱮ? ᱟᱪᱪᱷᱟ, ᱟᱹᱛᱩ᱾ ᱠᱚᱞᱞᱟᱱᱤ ᱠᱚᱵᱤᱱ ᱦᱮᱡ ᱵᱟᱲᱟ ᱟᱠᱟᱱᱟ ᱠᱳᱱᱳ ᱫᱤᱱ? GW ᱚᱱᱚᱠᱷᱟ, ᱠᱚᱞᱞᱟᱱᱤ ᱠᱚᱵᱤᱱ ᱦᱮᱡ ᱵᱟᱲᱟ ᱟᱠᱟᱱᱟ? ᱫᱩᱞᱟᱹᱲ ᱯᱟᱜᱽᱞᱟ, ᱪᱮᱫ ᱠᱷᱟᱹᱛᱤᱨ? ᱚᱱᱟ ᱠᱷᱟᱹᱛᱤᱨ ᱜᱮᱠᱚ ᱵᱮᱱᱰ ᱟᱠᱟᱫ ᱛᱟᱢᱟ᱾ ᱟᱪᱪᱷᱟ, ᱯᱩᱨᱩᱞᱤᱭᱟ᱾ ᱠᱤᱱᱛᱩ ᱟᱹᱵᱤᱱ ᱢᱟᱵᱤᱱ ᱞᱟᱹᱭᱮᱫ ᱛᱟᱦᱮᱸᱫ ᱥᱮ ᱵᱳᱠᱟᱨᱳ ᱠᱷᱚᱱ ᱵᱤᱱ ᱞᱟᱹᱭᱮᱫ ᱛᱟᱦᱮᱸᱫ? ᱟᱹᱵᱤᱱ ᱢᱟ ᱵᱳᱠᱟᱨᱳ ᱠᱷᱚᱱ ᱵᱤᱱ ᱞᱟᱹᱭᱮᱫ ᱛᱟᱦᱮᱸᱫ ᱥᱮ? GW ᱚᱱᱚᱠᱷᱟ, ᱟᱹᱵᱤᱱ ᱢᱟ ᱵᱳᱠᱟᱨᱳ ᱠᱷᱚᱱ ᱵᱤᱱ ᱛᱚ? ᱚᱱᱟ ᱠᱷᱟᱹᱛᱤᱨ ᱠᱚ ᱵᱮᱱᱰ ᱠᱮᱫ ᱛᱟᱢᱟ, ᱫᱩᱞᱟᱹᱲ ᱯᱟᱜᱽᱞᱟ᱾ GW ᱚᱱᱩᱠᱷᱟ, ᱟᱹᱵᱤᱱ ᱢᱟ ᱵᱳᱠᱟᱨᱳ ᱠᱷᱚᱱ ᱵᱤᱱ ᱞᱟᱹᱭᱮᱫ ᱛᱟᱦᱮᱸᱫ ᱥᱮ? ᱥᱮ ᱯᱩᱨᱩᱞᱤᱭᱟ? ᱫᱩᱞᱟᱹᱲ ᱯᱟᱜᱽᱞᱟ, ᱠᱚᱢᱮᱱᱴ ᱢᱮ᱾ ᱟᱪᱪᱷᱟ, ᱚᱱᱟ ᱠᱷᱟᱹᱛᱤᱨ᱾ ᱧᱮᱞ ᱢᱮ ᱪᱮᱫ ᱞᱮᱠᱟᱛᱮ ᱟᱨᱚ ᱚᱱᱟ ᱦᱳᱣᱟᱴᱥᱮᱯ ᱟᱨᱚᱢ ᱪᱟᱹᱞᱩ ᱫᱟᱲᱮᱭᱟᱜᱼᱟ, ᱪᱮᱥᱴᱟᱭ ᱢᱮ᱾ ᱟᱪᱪᱷᱟ, ᱯᱩᱨᱩᱞᱤᱭᱟᱹ᱾ ᱪᱮᱫ ᱵᱤᱱ ᱠᱟᱹᱢᱤ ᱜᱮᱛᱮ? GW ᱚᱱᱩᱠᱷᱟ, ᱪᱮᱫ ᱵᱤᱱ ᱠᱟᱹᱢᱤ ᱜᱮᱭᱟ? ᱪᱮᱫ ᱵᱤᱱ ᱠᱟᱹᱢᱤ ᱜᱮᱭᱟ? GW ᱚᱱᱩᱠᱷᱟ, ᱪᱮᱫ ᱵᱤᱱ ᱠᱟᱹᱢᱤ ᱜᱮᱭᱟ? ᱫᱩᱞᱟᱹᱲ ᱯᱟᱜᱽᱞᱟ, ᱟᱨᱚ ᱚᱯᱥᱮᱱ ᱧᱮᱞ ᱢᱮ, ᱢᱟᱱᱮ ᱡᱟᱛᱮ ᱟᱨᱚ ᱦᱳᱣᱟᱴᱥᱮᱯ ᱦᱚᱸᱢ ᱪᱟᱹᱞᱩ ᱫᱟᱲᱮᱭᱟᱜᱼᱟ, ᱚᱱᱠᱟᱱᱟᱜ ᱧᱮᱞ ᱢᱮ ᱱᱟ, ᱚᱯᱥᱮᱱ ᱠᱚ ᱢᱮᱱᱟᱜ ᱠᱟᱜᱼᱟ᱾ ᱟᱪᱪᱷᱟ, ᱵᱟᱹᱲᱤᱡ ᱨᱮᱱᱟᱜ ᱫᱚ ᱪᱮᱫ ᱦᱩᱭ ᱠᱟᱱᱟ? ᱟᱵᱟᱨ ᱤᱱᱥᱴᱟᱜᱨᱟᱢ ᱨᱮ ᱨᱚᱯᱚᱲ ᱢᱮ᱾ ᱤᱱᱥᱴᱟᱜᱨᱟᱢ ᱢᱮᱱᱟᱜᱼᱟ, ᱱᱤᱛᱚᱜ ᱴᱩᱭᱴᱟᱨ ᱢᱮᱱᱟᱜᱼᱟ ᱟᱹᱱᱤᱡ᱾ ᱟᱹᱰᱤ ᱱᱟᱯᱟᱭ ᱠᱟᱛᱷᱟ᱾ ᱟᱫᱚ ᱚᱱᱟ ᱠᱟᱹᱢᱤ ᱠᱷᱟᱹᱛᱤᱨ ᱜᱮ ᱵᱳᱠᱟᱨᱳ ᱠᱷᱚᱱ ᱯᱩᱨᱩᱞᱤᱭᱟᱹ ᱵᱤᱱ ᱥᱤᱯᱷᱴ ᱮᱱᱟ? ᱟᱪᱪᱷᱟ, ᱟᱹᱰᱤ ᱱᱟᱯᱟᱭ ᱠᱟᱛᱷᱟ ᱚᱱᱟ ᱦᱚᱸ᱾ ᱱᱮᱛᱟᱨ ᱨᱟᱭᱵᱟᱨ ᱠᱷᱟᱹᱛᱤᱨ ᱦᱚᱸ, ᱱᱮᱛᱟᱨ ᱫᱚ ᱚᱠᱚᱭ ᱨᱟᱭᱵᱟᱨ ᱠᱚ, ᱩᱱᱠᱩ ᱦᱚᱸ ᱫᱚᱢᱮ ᱠᱚ, ᱱᱮᱛᱟᱨ ᱫᱚᱠᱚ ᱢᱟᱱᱮ ᱡᱷᱟᱢᱮᱞᱟ ᱨᱮᱠᱚ ᱧᱩᱨᱩᱜ ᱜᱮᱭᱟ ᱠᱚ ᱢᱤᱫᱴᱟᱝ ᱨᱟᱭᱵᱟᱨ ᱦᱚᱸ᱾ ᱟᱹᱰᱤ ᱱᱟᱯᱟᱭ ᱠᱟᱹᱢᱤ ᱱᱚᱣᱟ ᱦᱚᱸ᱾ ᱦᱳᱭ, ᱡᱷᱟᱢᱮᱞᱟ ᱨᱮ ᱧᱩᱨᱩᱜ ᱜᱮᱭᱟ ᱠᱚ᱾ ᱛᱮᱦᱮᱧ ᱜᱮ, ᱨᱤᱥᱮᱱᱴᱞᱤ ᱛᱮᱦᱮᱧ ᱜᱮ ᱢᱤᱫᱴᱟᱝ ᱢᱟᱱᱮ ᱯᱷᱨᱮᱱᱰ ᱜᱮ ᱟᱨᱠᱤ᱾ ᱟᱫᱚ ᱟᱹᱰᱤ ᱫᱤᱱ ᱯᱚᱨ ᱧᱟᱯᱟᱢ ᱦᱩᱭᱱᱟ, ᱥᱮ ᱯᱨᱟᱭᱢᱟᱨᱤ ᱡᱚᱠᱷᱚᱱ ᱞᱮ ᱯᱟᱲᱦᱟᱜ ᱛᱟᱦᱮᱸᱫ, ᱟᱫᱚ ᱛᱚᱠᱷᱚᱱ ᱨᱮ ᱡᱟ ᱯᱟᱲᱦᱟᱣ ᱠᱚ ᱢᱤᱫ ᱥᱟᱝᱛᱮ, ᱟᱫᱚ ᱧᱟᱯᱟᱢ ᱜᱮ ᱵᱟᱝ ᱦᱩᱭ ᱠᱟᱱᱟ᱾ ᱟᱫᱚ ᱛᱮᱦᱮᱧ ᱟᱹᱰᱤ ᱫᱤᱱ ᱯᱚᱨ ᱧᱟᱯᱟᱢ ᱦᱩᱭᱱᱟ, ᱨᱚᱯᱚᱲ ᱵᱟᱲᱟ ᱠᱚ ᱦᱩᱭᱱᱟ᱾ ᱟᱫᱚ ᱚᱱᱟ ᱠᱚ ᱠᱟᱛᱷᱟ ᱜᱮ ᱦᱩᱭᱩᱜ ᱠᱟᱱ ᱛᱟᱦᱮᱸᱫ, ᱟᱨ ᱡᱮ ᱱᱤᱛ ᱦᱚᱸ ᱱᱤᱝᱠᱟᱹ, ᱟᱨ ᱡᱮ ᱦᱳᱭ, ᱡᱮ ᱡᱷᱚᱛᱚ ᱢᱟᱱᱮ ᱵᱚᱭᱦᱟ ᱠᱩᱲᱤ ᱫᱚᱠᱚ ᱡᱟᱶᱟᱭ ᱪᱟᱵᱟᱭᱮᱱᱟ, ᱟᱫᱚ ᱟᱡ ᱜᱮ ᱮᱠᱞᱟ ᱢᱮᱱᱟᱭᱟ ᱱᱤᱛᱚᱜ ᱟᱯᱟᱛᱚᱛᱚ, ᱟᱡ ᱵᱟᱵᱟ ᱛᱤᱠᱤᱱᱮ ᱧᱮᱞᱮᱫ ᱠᱤᱱᱟᱭ᱾ ᱟᱫᱚ ᱞᱟᱹᱭᱮᱫᱼᱟᱭ ᱡᱮ ᱛᱳᱢᱟᱨ ᱱᱮᱛᱟᱨ ᱪᱮᱫ ᱮᱢ ᱞᱟᱹᱭᱟ, ᱡᱮ ᱡᱟᱦᱟᱸᱭ ᱨᱟᱭᱵᱟᱨ ᱠᱚ ᱩᱱᱠᱩᱣᱟᱜ ᱜᱮ ᱡᱟᱹᱥᱛᱤ ᱡᱷᱟᱢᱮᱞᱟ ᱛᱟᱠᱚ᱾ ᱞᱟᱹᱭᱟ ᱠᱚ ᱡᱮ ᱱᱚᱝᱠᱟ ᱵᱟᱝ ᱜᱟᱱᱚᱜ ᱠᱟᱱᱟ, ᱦᱟᱱᱠᱟ ᱵᱟᱝ ᱜᱟᱱᱚᱜ ᱠᱟᱱᱟ᱾ ᱟᱹᱰᱤᱜᱟᱱ ᱠᱤᱪᱷᱩ ᱚᱱᱟ ᱨᱟᱭᱵᱟᱨᱟᱜ ᱠᱟᱛᱷᱟ ᱜᱮ ᱢᱤᱛᱟᱹᱧ ᱠᱟᱱ ᱛᱟᱦᱮᱸᱫ ᱛᱮᱦᱮᱧ᱾ ᱟᱹᱰᱤ ᱱᱟᱯᱟᱭ ᱠᱟᱹᱢᱤ ᱵᱤᱱ ᱠᱟᱹᱢᱤᱭᱮᱫᱼᱟ ᱚᱱᱟ ᱦᱚᱸ᱾ ᱵᱟᱨᱭᱟ, ᱢᱟᱱᱮ ᱪᱮᱫ? ᱵᱟᱨᱭᱟ ᱯᱚᱨᱤᱵᱟᱨ ᱟᱨᱠᱤ ᱢᱤᱫ ᱴᱷᱮᱱ ᱵᱤᱱ ᱡᱚᱲᱟᱣᱟ, ᱱᱚᱣᱟ ᱦᱚᱸ ᱢᱤᱫᱴᱟᱝ ᱟᱵᱚᱣᱟᱜ ᱥᱚᱢᱟᱡᱽ ᱨᱮᱱᱟᱜ ᱟᱹᱰᱤ ᱢᱟᱨᱟᱝ ᱠᱟᱹᱢᱤ ᱠᱟᱱ ᱛᱟᱵᱚᱣᱟ᱾ ᱳ, ᱤᱧ ᱫᱚᱧ ᱞᱟᱹᱭᱮᱜᱼᱟ ᱡᱮ ᱡᱟᱦᱟᱸ ᱠᱚᱞᱞᱟᱱᱤ ᱵᱤᱱ ᱟᱸᱡᱚᱢ ᱟᱠᱟᱫᱼᱟ ᱛᱚ? ᱠᱚᱞᱞᱟᱱᱤ ᱮᱢᱥ ᱵᱤᱱ ᱟᱸᱡᱚᱢ ᱟᱠᱟᱫᱼᱟ? ᱮᱢᱥ ᱵᱤᱱ ᱟᱸᱡᱚᱢ ᱟᱠᱟᱫᱼᱟ ᱛᱚ? ᱮᱢᱥ ᱦᱚᱥᱯᱤᱴᱟᱞ ᱡᱟᱦᱟᱸ ᱢᱮᱱᱟᱜ ᱫᱚ᱾ ᱚᱱᱟ ᱠᱚ ᱯᱟᱨᱚᱢ ᱠᱟᱛᱮ, ᱛᱟᱨᱯᱚᱨ ᱡᱟᱦᱟᱸ ᱠᱮᱢᱯ ᱵᱤᱱ ᱟᱸᱡᱚᱢ ᱟᱠᱟᱫᱼᱟ ᱛᱚ? ᱠᱮᱢᱯ, BSF camp, West Bengal ᱨᱮ ᱡᱟᱦᱟᱸ ᱢᱮᱱᱟᱜ ᱫᱚ, ᱵᱚᱨᱰᱟᱨ ᱥᱤᱠᱩᱨᱤᱴᱤ ᱯᱷᱳᱨᱥ, ᱚᱱᱟ ᱥᱩᱨ ᱜᱮ ᱟᱹᱞᱤᱧᱟᱜ ᱚᱲᱟᱜ ᱫᱚ᱾ BSF camp, ᱚᱱᱟ ᱛᱟᱦᱮᱸᱭᱮᱱᱟ ᱨᱟᱥᱛᱟ ᱦᱟᱱᱟ ᱫᱷᱟᱨᱮ, ᱟᱞᱮ ᱫᱚ ᱱᱚᱣᱟ ᱫᱷᱟᱨᱮ᱾ ᱦᱳᱭ, ᱤᱱᱠᱟᱹ ᱜᱮ᱾ ᱚᱱᱟ ᱥᱩᱨ ᱥᱩᱨ ᱨᱟᱥᱛᱟ, ᱦᱟᱭ ᱨᱳᱰ ᱦᱟᱱᱛᱮ ᱫᱚ ᱵᱚᱨᱰᱟᱨ ᱥᱤᱠᱩᱨᱤᱴᱤ ᱯᱷᱳᱨᱥ ᱟᱨᱠᱤ ᱠᱮᱢᱯ ᱢᱮᱱᱟᱜ ᱟᱹᱱᱤᱡ, ᱟᱨ ᱟᱞᱮ ᱫᱚ ᱱᱚᱣᱟ ᱫᱷᱟᱨᱮ, ᱨᱟᱥᱛᱟ ᱱᱚᱣᱟ ᱫᱷᱟᱨᱮ᱾ ᱢᱟᱱᱮ 2 ᱢᱤᱱᱤᱴ ᱨᱮᱱᱟᱜ᱾ ᱟᱪᱪᱷᱟ, ᱟᱸᱡᱚᱢ ᱵᱟᱲᱟ ᱜᱮ᱾ ᱦᱳᱭ, ᱚᱱᱟ ᱥᱩᱨ ᱜᱮ᱾ ᱟᱨ ᱡᱟᱦᱟᱸ, ᱢᱟᱱᱮ, ᱚᱱᱟ ᱡᱟᱦᱟᱸ ᱟᱞᱮ ᱥᱩᱨ ᱨᱮ ᱡᱟᱦᱟᱸ ᱨᱳᱰ ᱢᱮᱱᱟᱜ ᱫᱚ, ᱚᱱᱟ ᱫᱚ ᱦᱩᱭᱩᱜ ᱠᱟᱱᱟ ᱱᱮᱥᱱᱮᱞ ᱦᱟᱭᱣᱮ 34 ᱠᱟᱱᱟ ᱠᱤᱱᱛᱩ᱾ ᱚᱸᱰᱮ ᱟᱸᱡᱚᱢ ᱟᱠᱟᱫ ᱵᱤᱱ ᱛᱚ? ᱚᱱᱟ ᱥᱩᱨ ᱨᱮᱜᱮ ᱢᱮᱱᱟᱜ ᱞᱮᱭᱟ ᱟᱞᱮ ᱫᱚ᱾ ᱵᱟᱝᱟ, ᱚᱱᱟ ᱠᱟᱛᱷᱟ ᱫᱚ ᱵᱟᱝ ᱠᱟᱱᱟ ᱢᱮᱱ ᱫᱚ᱾ ᱮᱵᱟᱨ ᱡᱟᱦᱟᱸ ᱯᱨᱚᱯᱟᱨᱞᱤ ᱡᱟᱦᱟᱸ ᱮᱰᱨᱮᱥ ᱛᱤᱧ, ᱚᱱᱟ ᱮᱰᱨᱮᱥ ᱫᱚ ᱤᱧ ᱦᱚᱸ ᱱᱤᱛ ᱦᱚᱸ ᱵᱟᱹᱧ ᱞᱟᱹᱭ ᱟᱠᱟᱫ ᱛᱤᱧᱟ᱾ ᱛᱚ ᱥᱚᱢᱚᱭ ᱦᱮᱡ ᱞᱮᱱᱠᱷᱟᱱ ᱚᱱᱟ ᱦᱚᱸᱧ ᱞᱟᱹᱭᱟ ᱱᱟ ᱚᱵᱚᱥᱥᱳᱭ ᱜᱮ᱾ ᱚᱠᱟ ᱡᱟᱭᱜᱟ, ᱚᱠᱟ ᱟᱹᱛᱩ, ᱡᱚᱛᱚᱧ ᱞᱟᱹᱭ ᱟᱵᱚᱱᱟ ᱱᱟᱜ᱾ ᱠᱤᱱᱛᱩ ᱚᱱᱟ ᱥᱩᱨ ᱥᱩᱨ ᱨᱮ ᱤᱧ ᱢᱤᱱᱟᱹᱧᱟ᱾ ᱯᱩᱨᱩᱞᱤᱭᱟᱹ, ᱟᱹᱰᱤ ᱱᱟᱯᱟᱭ ᱡᱟᱭᱜᱟ ᱨᱮᱵᱤᱱ ᱥᱮᱴᱮᱨ ᱟᱠᱟᱱᱟ, ᱥᱤᱯᱴ ᱠᱟᱱᱟ ᱵᱤᱱ᱾ ᱟᱹᱰᱤ ᱱᱟᱯᱟᱭ ᱡᱟᱭᱜᱟ ᱠᱟᱱᱟ ᱯᱩᱨᱩᱞᱤᱭᱟᱹ ᱦᱚᱸ᱾ ᱯᱩᱨᱩᱞᱤᱭᱟᱹ, ᱦᱳᱭ, ᱯᱩᱨᱩᱞᱤᱭᱟᱹ ᱨᱮᱜᱮ ᱛᱚ ᱢᱚᱱᱮ ᱦᱩᱭᱩᱜ ᱠᱟᱱᱟ᱾ ᱥᱮ ᱵᱟᱝ? ᱵᱟᱝ, ᱯᱩᱨᱩᱞᱤᱭᱟᱹ ᱨᱮᱜᱮ ᱤᱧ ᱢᱤᱫᱴᱟᱝ ᱵᱟᱱᱫᱷᱚᱵᱤ ᱢᱮᱱᱟᱭᱟ᱾ ᱠᱚᱢᱮᱱᱴ ᱯᱮ᱾ ᱱᱚᱣᱟ ᱠᱚᱨᱮ ᱫᱟᱬᱟ ᱟᱹᱵᱤᱱ ᱦᱚᱸ ᱦᱤᱡᱩᱜ ᱵᱤᱱ, GW ᱟᱱᱳᱠᱷᱟ᱾ ᱵᱟᱹᱞᱤᱧ ᱵᱩᱡᱷᱟᱹᱣ ᱞᱮᱜᱼᱟ᱾ GW ᱟᱱᱳᱠᱷᱟ, ᱵᱟᱹᱞᱤᱧ ᱵᱩᱡᱷᱟᱹᱣ ᱞᱮᱜᱼᱟ᱾ ᱦᱤᱡᱩᱜ ᱵᱤᱱ ᱱᱟᱜ ᱫᱟᱬᱟᱱ ᱠᱚ᱾ ᱟᱨ ᱚᱠᱟ ᱴᱟᱭᱤᱢ ᱨᱮᱵᱤᱱ ᱞᱟᱹᱭᱮᱜᱼᱟ ᱛᱚ, ᱡᱟᱦᱟᱸ ᱴᱟᱭᱤᱢ ᱨᱮ ᱯᱚᱨᱚᱵᱽ ᱠᱚ ᱦᱩᱭᱩᱜᱼᱟ ᱟᱨᱠᱤ, ᱡᱟᱦᱟᱱᱟᱜ ᱠᱚ ᱞᱟᱹᱭᱮᱜᱼᱟ, ᱱᱚᱜᱼᱚᱭ ᱛᱚ ᱵᱟᱦᱟ ᱯᱷᱟᱹᱜᱩᱱ ᱵᱚᱸᱜᱟ ᱞᱮᱱᱠᱷᱟᱱ ᱜᱮ, ᱦᱳᱭ, ᱯᱷᱟᱹᱜᱩᱱ ᱵᱚᱸᱜᱟ ᱨᱮᱜᱮ ᱱᱟᱜ ᱵᱟᱦᱟ ᱢᱟᱦᱟ ᱠᱚ ᱟᱨᱚ ᱯᱚᱨᱚᱵᱽ ᱠᱚ ᱦᱩᱭᱩᱜᱼᱟ ᱟᱞᱮ ᱱᱚᱛᱮ, ᱢᱟᱱᱮ ᱚᱸᱰᱮ ᱟᱹᱰᱤ ᱜᱟᱱ ᱦᱚᱲ ᱠᱚᱠᱚ ᱦᱩᱭᱩᱜ ᱜᱮᱭᱟ ᱟᱨᱠᱤ᱾ ᱠᱟᱪᱨᱟᱯᱟᱲᱟ ᱢᱟᱜ ᱢᱚᱬᱮ ᱠᱚᱨᱮ ᱟᱨᱠᱤ᱾ ᱚᱠᱟ ᱵᱷᱤᱛᱤᱨ? ᱡᱚᱛᱚᱢ ᱴᱩᱴᱤ ᱪᱟᱵᱟ ᱟᱠᱟᱫ ᱠᱚᱣᱟ ᱡᱮ ᱮᱢᱟᱨᱡᱮᱱᱥᱤ ᱵᱷᱤᱲ ᱨᱮ ᱡᱟᱦᱟᱱᱟᱜ ᱫᱚᱨᱠᱟᱨᱚᱜᱼᱟ, ᱚᱱᱟ ᱟᱫᱚ ᱟᱹᱵᱤᱱ ᱢᱟ ᱱᱤᱡᱚᱥᱥᱚ ᱤᱭᱟᱹ ᱢᱟ ᱵᱮᱱᱟᱣ ᱨᱮᱱᱟᱜ ᱢᱟ ᱵᱟᱹᱵᱤᱱ ᱪᱮᱥᱴᱟᱭᱟ ᱴᱟᱴᱠᱟ ᱜᱮ᱾ ᱠᱚᱢᱮᱱᱴ ᱵᱤᱱ᱾ ᱦᱳᱭ, ᱦᱳᱭ, ᱥᱤᱝᱜᱮᱞ ᱜᱮ ᱢᱮᱱᱟᱜ ᱞᱤᱧᱟ᱾ मम्मी जी, बाल्टी लेके जाओ। ᱦᱳᱭ, ᱥᱤᱝᱜᱮᱞ ᱜᱮᱭᱟᱞᱤᱧ᱾ देरी है। ᱱᱤᱠᱚ ᱫᱚ ᱜᱩᱞᱤ ᱠᱚ ᱫᱚᱢᱮ ᱪᱟᱞᱟᱜᱼᱟ᱾ দাদা, এই সপ্তাহে ইয়েটা নিয়ে নিবি, কমসে কম। ᱪᱮᱫ ᱦᱚᱸ ᱵᱟᱹᱪᱩᱜ ᱟᱹᱱᱤᱡ, ᱥᱩᱫᱷᱩ ᱞᱟᱥᱴ ᱰᱮᱴ ᱢᱮᱱᱟᱜ ᱟᱹᱱᱤᱡ ᱢᱤᱫᱴᱟᱝ᱾ ᱟᱹᱰᱤ ᱞᱟᱸᱫᱟ ᱡᱚᱝ ᱠᱟᱛᱷᱟ ᱵᱤᱱ ᱠᱩᱞᱤ ᱠᱤᱫᱤᱧᱟ᱾ ᱟᱭᱳ ᱵᱟᱵᱟ ᱛᱟᱠᱚ ᱥᱟᱞᱟᱜ ᱚᱱᱟ ᱫᱚ ᱨᱚᱯᱚᱲ ᱦᱩᱭᱩᱜᱼᱟ᱾ GW ᱟᱱᱳᱠᱷᱟ, ᱚᱱᱟ ᱫᱚ ᱟᱭᱳ ᱵᱟᱵᱟ ᱛᱟᱠᱚ ᱥᱟᱞᱟᱜ ᱨᱚᱯᱚᱲ ᱵᱟᱲᱟ ᱠᱚ ᱦᱩᱭᱩᱜᱼᱟ᱾ GW ᱟᱱᱳᱠᱷᱟ, ᱟᱭᱳ ᱵᱟᱵᱟ ᱛᱟᱠᱚ ᱥᱟᱞᱟᱜ ᱚᱱᱟ ᱫᱚ ᱨᱚᱯᱚᱲ ᱦᱩᱭᱩᱜᱼᱟ᱾ ᱦᱮᱸ, ᱨᱚᱯᱚᱲ ᱦᱩᱭᱩᱜᱼᱟ᱾ ᱨᱚᱯᱚᱲ ᱦᱩᱭᱩᱜᱼᱟ ᱟᱭᱳ ᱵᱟᱵᱟ ᱛᱟᱠᱚ ᱥᱟᱞᱟᱜ᱾ ᱚᱲᱟᱜ ᱨᱮ ᱡᱟᱦᱟᱸᱭ ᱜᱟᱨᱡᱮᱱ ᱠᱚ ᱢᱮᱱᱟᱜ ᱠᱚᱣᱟ, ᱩᱱᱠᱩ ᱠᱚᱦᱚᱸ ᱠᱩᱞᱤ ᱦᱩᱭᱩᱜᱼᱟ᱾ ᱦᱳᱭ᱾ ᱠᱚᱢᱮᱱᱴ ᱵᱤᱱ᱾ ᱟᱹᱰᱤ ᱟᱹᱰᱤ ᱥᱟᱨᱦᱟᱣ ᱵᱤᱦᱟᱨ ᱵᱚᱭ ᱤᱧᱟᱹᱜ LB ᱨᱮ᱾ ᱵᱤᱦᱟᱨ ᱵᱚᱭ, ᱦᱚᱞᱟ ᱢᱤᱫᱴᱟᱝ ᱠᱚᱥᱪᱮᱱ ᱠᱩᱞᱤ ᱞᱮᱫ ᱢᱤᱭᱟᱹᱧ, ᱟᱱᱥᱟᱨ ᱵᱟᱢ ᱮᱢᱟᱫᱤᱧᱟ᱾ ᱚᱱᱟ ᱫᱚ ᱦᱩᱭᱩᱜ ᱠᱟᱱᱟ, ᱵᱤᱦᱟᱨ ᱨᱮᱫᱚ ᱟᱢ ᱱᱤᱛᱚᱜ ᱚᱠᱟᱨᱮ ᱢᱮᱱᱟᱜ ᱢᱮᱭᱟ? ᱢᱟᱱᱮ, ᱵᱤᱦᱟᱨ ᱵᱚᱭ, ᱟᱢ ᱱᱤᱛᱚᱜ ᱚᱠᱟᱨᱮ ᱢᱮᱱᱟᱜ ᱢᱮᱭᱟ? ᱵᱮᱝᱜᱟᱞᱳᱨ ᱨᱮ ᱥᱮ ᱚᱠᱟᱨᱮ? ᱦᱚᱞᱟᱢ ᱞᱟᱹᱭ ᱠᱮᱜᱼᱟ ᱡᱮ ᱵᱮᱝᱜᱟᱞᱳᱨ ᱨᱮ ᱥᱤᱛᱩᱝ ᱟᱠᱟᱜᱼᱟᱭ᱾ ᱛᱟᱦᱞᱮ ᱟᱢ ᱫᱚ ᱚᱠᱟᱨᱮ ᱢᱮᱱᱟᱜ ᱢᱮᱭᱟ? ᱵᱮᱝᱜᱟᱞᱳᱨ ᱨᱮᱜᱮ? GW ᱟᱱᱚᱠᱟ, ᱨᱚᱯᱚᱲ ᱦᱩᱭᱩᱜᱼᱟ᱾ GW ᱟᱱᱚᱠᱟ, ᱟᱹᱵᱤᱱ ᱫᱚᱵᱤᱱ ᱢᱮᱨᱤᱰ ᱜᱮᱭᱟ ᱥᱮ? ᱤᱧ ᱦᱚᱸ ᱵᱟᱹᱧ ᱵᱟᱲᱟᱭᱟ ᱵᱤᱦᱟᱨ ᱵᱚᱭ ᱫᱚ ᱚᱠᱚᱭ ᱠᱟᱱᱟᱭ᱾ ᱡᱟᱭᱦᱳᱠ, ᱛᱚ ᱤᱧᱟᱹᱜ ᱞᱟᱭᱤᱵᱷ ᱨᱮ ᱦᱤᱡᱩᱜ ᱠᱟᱱᱟ ᱠᱚ, ᱦᱚᱭᱛᱳ ᱤᱧᱤᱡ ᱵᱷᱤᱭᱩᱣᱟᱨ, ᱥᱟᱵᱥᱠᱨᱟᱭᱵᱟᱨ ᱠᱟᱱᱟ ᱠᱚ ᱱᱩᱠᱩ ᱫᱚ ᱡᱷᱚᱛᱚ᱾ ᱵᱤᱦᱟᱨ ᱵᱚᱭ ᱫᱚ ᱤᱧ ᱦᱚᱸ ᱵᱟᱹᱧ ᱪᱤᱱᱦᱟᱹᱣᱮᱭᱟ᱾ ᱵᱤᱦᱟᱨ ᱵᱚᱭᱟᱜ ᱯᱷᱩᱞ ᱮᱰᱨᱮᱥ ᱴᱟᱜ ᱵᱟᱹᱧ ᱵᱟᱰᱟᱭ ᱞᱮᱜᱼᱟ ᱱᱤᱛ ᱦᱚᱸ᱾ GW ᱟᱱᱚᱠᱷᱟ, ᱵᱤᱦᱟᱨ ᱵᱚᱭᱟᱜ ᱱᱤᱛ ᱦᱚᱸ ᱯᱷᱩᱞ ᱮᱰᱨᱮᱥ ᱫᱚ ᱵᱟᱹᱧ ᱪᱤᱱᱦᱟᱹᱣ ᱠᱟᱜᱼᱟ᱾ ᱵᱤᱦᱟᱨ ᱵᱚᱭ, ᱟᱢᱟᱜ ᱯᱷᱩᱞ ᱮᱰᱨᱮᱥ ᱫᱚ ᱪᱮᱫ ᱠᱟᱱ ᱛᱟᱢᱟ? ᱚᱠᱟᱨᱮᱢ ᱛᱟᱦᱮᱱ ᱜᱮᱭᱟ ᱟᱢ ᱫᱚ? ᱠᱚᱢᱮᱱᱴ ᱵᱤᱱ᱾ ᱵᱤᱦᱟᱨ ᱵᱚᱭ, ᱱᱤᱛᱚᱜ ᱫᱚ ᱚᱠᱟᱨᱮ ᱢᱮᱱᱟᱜ ᱢᱮ? ᱚᱠᱟᱨᱮ ᱢᱮᱱᱟᱜ ᱵᱤᱱᱟ ᱟᱹᱵᱤᱱ ᱫᱚ? GW ᱚᱱᱳᱠᱷᱟ, ᱠᱚᱢᱮᱱᱴ ᱵᱤᱱ᱾ ᱟᱹᱵᱤᱱ ᱵᱟᱹᱵᱤᱱ ᱞᱟᱹᱭ ᱞᱮᱜᱼᱟ ᱡᱮ ᱟᱹᱵᱤᱱ ᱫᱚᱵᱤᱱ ᱢᱮᱨᱤᱰ ᱜᱮᱭᱟ ᱥᱮ? ᱦᱮᱸ, ᱥᱢᱟᱭᱤᱞ ᱮᱜᱼᱟ ᱞᱤᱧ᱾ ᱵᱟᱵᱤᱱ ᱞᱟᱹᱭ ᱞᱮᱜᱼᱟ ᱟᱹᱵᱤᱱ᱾ ᱠᱩᱞᱤ ᱠᱮᱫᱮᱭᱟ ᱵᱤᱱ ᱟᱹᱵᱤᱱ᱾ ᱟᱹᱵᱤᱱ ᱫᱚᱵᱤᱱ ᱢᱮᱨᱤᱰ ᱜᱮᱭᱟ ᱥᱮ? ᱵᱟᱹᱵᱤᱱ ᱞᱟᱹᱭ ᱞᱮᱜᱼᱟ᱾ ᱥᱩᱫᱷᱩ ᱟᱹᱞᱤᱧ ᱜᱮᱵᱤᱱ ᱠᱩᱞᱤ ᱠᱤᱫᱤᱧᱟ᱾ ᱱᱚᱣᱟ ᱚᱠᱟᱨᱮᱢ ᱤᱭᱟᱹ ᱞᱮᱜᱼᱟ? ᱵᱟᱹᱧ ᱵᱩᱡᱷᱟᱹᱣ ᱞᱮᱜᱼᱟ᱾ ᱪᱮᱫ ᱵᱤᱱ ᱠᱩᱞᱤ ᱠᱤᱫᱤᱧᱟ? ᱪᱮᱫ ᱞᱤᱧ ᱡᱚᱢ ᱠᱮᱜᱼᱟ? ᱪᱮᱫ ᱞᱤᱧ ᱡᱚᱢ ᱠᱮᱜᱼᱟ, ᱚᱱᱟ ᱵᱤᱱ ᱠᱩᱞᱤᱧ ᱠᱟᱱᱟ? ᱟᱪᱪᱷᱟ, ᱱᱤᱛᱚᱜ ᱫᱚ ᱢᱟᱱᱮ ᱴᱤᱭᱩᱥᱚᱱ ᱠᱷᱚᱱ ᱦᱮᱡ ᱠᱟᱛᱮ ᱥᱩᱫᱷᱩ ᱪᱟ ᱟᱨ ᱵᱤᱥᱠᱩᱴ ᱜᱤᱧ ᱡᱚᱢ ᱟᱠᱟᱜᱼᱟ᱾ ᱪᱟ ᱟᱨ ᱵᱤᱥᱠᱩᱴ ᱜᱮ, ᱟᱨ ᱪᱮᱫ ᱫᱚ ᱵᱟᱝ ᱜᱮ᱾ ᱟᱯᱮ ᱠᱚ ᱥᱟᱞᱟᱜ ᱢᱟᱱᱮ ᱞᱟᱭᱤᱵᱷ, ᱢᱟᱱᱮ ᱪᱮᱫ ᱤᱧ ᱞᱟᱹᱭᱟ, 8ᱴᱟ ᱛᱚ, ᱳᱭ 7:45ᱴᱟ ᱠᱚ ᱥᱮᱱ ᱜᱮ ᱧᱩ ᱵᱟᱲᱟ ᱠᱟᱛᱮ ᱟᱫᱚ ᱞᱟᱭᱤᱵᱷ ᱨᱤᱧ ᱦᱮᱡ ᱟᱠᱟᱱᱟ᱾ ᱦᱳᱭ᱾ ᱪᱮᱫ ᱤᱧ ᱠᱩᱞᱤ ᱠᱮᱫ ᱵᱤᱱᱟ, ᱟᱱᱥᱟᱨ ᱵᱟᱹᱵᱤᱱ ᱮᱢᱟᱫᱤᱧᱟ᱾ ᱤᱧ, ᱟᱹᱵᱤᱱ ᱫᱚ ᱢᱮᱨᱮᱰ ᱜᱮᱭᱟ ᱵᱤᱱ? ᱟᱹᱵᱤᱱ ᱫᱚ ᱢᱮᱨᱮᱰ ᱜᱮᱭᱟ ᱵᱤᱱ? ᱚᱱᱟᱞᱤᱧ ᱠᱩᱞᱤᱭᱮᱫ ᱵᱤᱱᱟ᱾ ᱟᱪᱪᱷᱟ, ᱛᱟᱦᱚᱞᱮ ᱠᱷᱟᱱ ᱫᱚ ᱵᱳᱠᱟᱨᱳ ᱠᱷᱚᱱ ᱫᱚ ᱯᱩᱨᱩᱞᱤᱭᱟᱹ ᱨᱮᱫᱚ ᱪᱮᱫ ᱠᱷᱟᱹᱛᱤᱨ ᱵᱤᱱ ᱥᱤᱯᱷᱴ ᱮᱱᱟ? ᱠᱚᱢᱮᱱᱴ ᱵᱤᱱ᱾ ᱠᱚᱢᱮᱱᱴ ᱵᱤᱱ᱾ ᱟᱪᱪᱷᱟ, ᱠᱟᱹᱢᱤ ᱠᱷᱟᱹᱛᱤᱨ ᱵᱤᱱ ᱪᱟᱞᱟᱣ ᱠᱟᱱᱟ? ᱠᱟᱹᱢᱤ ᱠᱷᱟᱹᱛᱤᱨ ᱵᱤᱱ ᱪᱟᱞᱟᱣ ᱠᱟᱱᱟ? ᱛᱟᱦᱞᱮ ᱪᱮᱫ ᱠᱷᱟᱹᱛᱤᱨ ᱵᱤᱱ ᱪᱟᱞᱟᱣ ᱟᱠᱟᱱᱟ? ᱨᱩᱣᱟᱹᱲ ᱦᱤᱡᱩᱜ ᱟᱹᱵᱤᱱ ᱛᱚ ᱟᱵᱟᱨ? ᱟᱪᱪᱷᱟ, ᱟᱪᱪᱷᱟ, ᱟᱪᱪᱷᱟ᱾ ᱱᱟᱯᱟᱭ ᱠᱟᱛᱷᱟ ᱚᱱᱟ ᱦᱚᱸ᱾ ᱵᱟᱹᱭ ᱵᱟᱹᱭ ᱛᱮᱧ ᱪᱟᱞᱟᱜᱼᱟ, ᱨᱟᱥᱛᱟ ᱠᱚ ᱪᱮᱠᱟ ᱪᱤᱠᱤᱡ ᱟᱠᱟᱱᱟ᱾ ᱱᱟᱯᱟᱭ ᱠᱟᱛᱷᱟ ᱠᱟᱱ ᱜᱮᱭᱟ ᱚᱱᱟ ᱦᱚᱸ᱾ ᱚᱱᱛᱮ ᱫᱚ ᱟᱹᱛᱩ ᱫᱤᱥᱚᱢ ᱠᱟᱱᱟ, ᱦᱮᱸ ᱥᱮ? ᱟᱵᱚ ᱦᱚᱲ ᱠᱚ ᱫᱚᱢᱮ ᱜᱮ ᱢᱮᱱᱟᱜ ᱠᱚᱣᱟ᱾ ᱡᱟᱦᱟᱸ ᱨᱮᱵᱤᱱ ᱪᱟᱞᱟᱜ ᱠᱟᱱᱟ᱾ ᱵᱟᱝ ᱜᱮ, ᱵᱟᱹᱞᱤᱧ ᱟᱸᱡᱚᱢ ᱟᱠᱟᱫᱼᱟ᱾ ᱵᱟᱹᱞᱤᱧ ᱟᱸᱡᱚᱢ ᱟᱠᱟᱫᱼᱟ᱾ ᱚᱱᱟ ᱠᱚᱨᱮ ᱫᱚ ᱥᱮᱱ ᱦᱚᱸ ᱵᱟᱝ ᱥᱮᱱ ᱦᱩᱭ ᱠᱟᱱᱟ, ᱪᱟᱞᱟᱜ ᱜᱮ ᱵᱟᱝ ᱪᱟᱞᱟᱣ ᱦᱩᱭ ᱠᱟᱱᱟ᱾ ᱵᱟᱝ ᱥᱮᱱ ᱦᱩᱭ ᱠᱟᱱᱟ, ᱵᱟᱝ ᱪᱟᱞᱟᱣ ᱦᱩᱭ ᱠᱟᱱᱟ ᱚᱱᱛᱮ ᱫᱚ᱾ ᱢᱟᱱᱮ ᱚᱱᱠᱟ ᱫᱟᱬᱟ ᱵᱟᱝ ᱥᱮᱱ ᱦᱩᱭ ᱠᱟᱱᱟ ᱚᱱᱛᱮ ᱠᱚᱫᱚ᱾ ᱥᱩᱫᱷᱩ ᱞᱩᱜᱩ ᱵᱩᱨᱩ ᱜᱮ ᱪᱮᱫ ᱞᱮᱠᱟᱛᱤᱧ ᱪᱟᱞᱟᱣᱮᱱᱟ ᱚᱱᱟ ᱦᱚᱸ᱾ ᱵᱟᱠᱷᱟᱱ ᱫᱚ ᱚᱱᱠᱟ ᱫᱚ ᱫᱟᱬᱟ ᱠᱚᱫᱚ ᱵᱟᱝ ᱥᱮᱱ ᱦᱩᱭ ᱠᱟᱱᱟ ᱚᱱᱟ ᱚᱱᱛᱮ ᱫᱚ᱾ ᱯᱩᱨᱩᱞᱤᱭᱟ, ᱡᱷᱟᱲᱠᱷᱚᱸᱰ, ᱛᱟᱨᱯᱚᱨ ᱟᱹᱰᱤ ᱜᱟᱱ ᱡᱟᱭᱜᱟ ᱠᱚ ᱢᱮᱱᱟᱜᱼᱟ ᱟᱹᱱᱤᱡ᱾ ᱪᱟᱞᱟᱣ ᱫᱚ ᱵᱟᱝ ᱦᱩᱭ ᱠᱟᱱᱟ᱾ ᱚᱱᱟ ᱟᱹᱛᱩ ᱵᱤᱱ ᱪᱟᱞᱟᱜ ᱠᱟᱱᱟ ᱟᱫᱚ? ᱵᱟᱝᱜᱮ᱾ ᱵᱟᱹᱞᱤᱧ ᱦᱮᱡ ᱟᱠᱟᱱᱟ, ᱟᱹᱰᱤ ᱞᱟᱡᱟᱣ ᱯᱟᱠᱟᱲ ᱠᱟᱛᱷᱟ ᱠᱟᱱᱟ᱾ ᱵᱟᱹᱞᱤᱧ ᱥᱮᱱ ᱟᱠᱟᱱᱟ᱾ ᱟᱪᱪᱷᱟ᱾ ᱵᱟᱹᱞᱤᱧ ᱥᱮᱱ ᱟᱠᱟᱱᱟ ᱚᱱᱟ ᱠᱚ ᱡᱟᱭᱜᱟ ᱫᱚ᱾ ᱟᱹᱰᱤ ᱞᱟᱡᱟᱣ ᱨᱮᱱᱟᱜ ᱠᱟᱛᱷᱟ ᱠᱟᱱᱟ ᱱᱚᱣᱟ ᱫᱚ ᱢᱤᱫᱴᱟᱝ᱾ ᱯᱩᱨᱩᱞᱤᱭᱟᱹ ᱨᱮᱜᱮ, ᱡᱟᱦᱟᱸ ᱚᱡᱳᱫᱽᱫᱷᱟ ᱠᱚ ᱞᱟᱹᱭᱮᱫ ᱫᱚ, ᱚᱸᱰᱮ ᱦᱚᱸ ᱪᱟᱞᱟᱣ ᱨᱮᱱᱟᱜ ᱢᱤᱫᱴᱟᱝ ᱤᱪᱪᱷᱟᱹ ᱢᱮᱱᱟᱜ ᱛᱤᱧᱟᱹ, ᱠᱤᱱᱛᱩ ᱥᱮᱱ ᱫᱟᱲᱮᱭᱟᱜ ᱟᱹᱧ ᱥᱮ ᱵᱟᱝᱟ ᱵᱟᱹᱧ ᱵᱟᱰᱟᱭᱟ, ᱛᱚᱵᱮ ᱤᱪᱪᱷᱟᱹᱴᱟᱜ ᱢᱮᱱᱟᱜ ᱛᱤᱧᱟᱹ ᱪᱟᱞᱟᱣ ᱨᱮᱱᱟᱜ᱾ ᱯᱚᱭᱥᱟ᱾ ᱵᱟᱝᱜᱮ, ᱵᱟᱹᱞᱤᱧ ᱥᱮᱱ ᱟᱠᱟᱱᱟ᱾ ᱵᱟᱹᱞᱤᱧ ᱥᱮᱱ ᱟᱠᱟᱱᱟ ᱚᱱᱟ ᱠᱚ ᱡᱟᱭᱜᱟ ᱦᱚᱸ, ᱚᱡᱳᱫᱽᱫᱷᱟ ᱦᱚᱸ ᱵᱟᱹᱞᱤᱧ ᱥᱮᱱ ᱟᱠᱟᱱᱟ᱾ ᱛᱚᱵᱮ ᱪᱟᱞᱟᱣ ᱨᱮᱱᱟᱜ ᱤᱪᱪᱷᱟᱹ ᱫᱚ ᱢᱮᱱᱟᱜ ᱜᱮ ᱛᱟᱹᱞᱤᱧᱟ᱾ ᱢᱟᱱᱮ ᱡᱮ ᱵᱚᱪᱷᱚᱨ ᱚᱡᱳᱫᱽᱫᱷᱟ ᱠᱚ ᱟᱲᱟᱜᱟ ᱱᱚᱰᱮ ᱠᱷᱚᱱ, ᱟᱨ ᱡᱟᱦᱟᱸ ᱠᱚ ᱞᱟᱹᱭ ᱫᱚ ᱜᱩᱨᱩ ᱯᱩᱨᱱᱤᱢᱟ ᱟᱨᱠᱤ, ᱱᱚᱵᱷᱮᱢᱵᱚᱨ, ᱪᱟᱞᱟᱣᱮᱱ ᱥᱮᱨᱢᱟ ᱟᱨᱠᱤ, 2023 ᱨᱮ ᱪᱟᱞᱟᱣ ᱨᱮᱱᱟᱜ ᱢᱤᱫᱴᱟᱝ ᱤᱪᱪᱷᱟᱹ ᱛᱟᱦᱮᱸ ᱞᱮᱱᱟ᱾ ᱩᱱ ᱡᱚᱠᱷᱚᱡ ᱜᱮ ᱟᱫᱚ ᱟᱞᱮ ᱱᱚᱛᱮ ᱠᱷᱚᱱ ᱫᱚ ᱵᱟᱥ ᱠᱚᱠᱚ ᱟᱲᱟᱜ ᱜᱮᱭᱟ ᱛᱚ, ᱞᱩᱜᱩᱵᱩᱨᱩ, ᱛᱟᱨᱯᱚᱨ ᱵᱟᱴᱤᱱᱰᱟ, ᱛᱟᱨᱯᱚᱨ ᱦᱩᱭᱩᱜ ᱠᱟᱱᱟ ᱚᱡᱳᱫᱽᱫᱷᱟ ᱯᱟᱦᱟᱲ, ᱢᱩᱠᱩᱴᱢᱩᱱᱤᱯᱩᱨ, ᱟᱹᱰᱤ ᱜᱟᱱ ᱜᱮ ᱡᱟᱭᱜᱟ ᱠᱚᱠᱚ ᱟᱲᱟᱜ ᱜᱮᱭᱟ ᱠᱚ᱾ ᱟᱫᱚ ᱚᱱᱟ ᱠᱚ ᱡᱟᱭᱜᱟ ᱨᱮ ᱱᱮᱥ ᱫᱚ ᱵᱟᱹᱧ ᱥᱮᱱ ᱫᱟᱲᱮ ᱟᱠᱟᱫᱼᱟ᱾ ᱟᱨ ᱥᱮᱱ ᱫᱚ ᱱᱤᱭᱟᱹ ᱠᱟᱨᱚᱱ ᱛᱮ ᱵᱟᱝ ᱦᱩᱭᱩᱜ ᱜᱮᱭᱟ ᱡᱮ ᱱᱩᱠᱩ ᱡᱟᱦᱟᱸᱭ ᱤᱧ ᱨᱮᱱ ᱴᱤᱭᱩᱥᱚᱱ ᱵᱮᱪ ᱠᱚ ᱢᱮᱱᱟᱜ ᱠᱚᱣᱟ ᱥᱮ, ᱤᱱᱟᱹ ᱚᱠᱛᱚ ᱜᱮ ᱩᱱᱠᱩᱣᱟᱜ ᱯᱚᱨᱤᱠᱠᱷᱟ ᱠᱚ ᱦᱤᱡᱩᱜ, ᱢᱟᱱᱮ ᱦᱩᱭᱩᱜ ᱜᱮ ᱛᱟᱠᱚᱣᱟ᱾ ᱟᱫᱚ ᱚᱱᱟ ᱠᱷᱟᱹᱛᱤᱨ ᱵᱟᱹᱧ ᱥᱮᱱ ᱫᱟᱲᱮᱭᱟᱜ ᱜᱮᱭᱟ᱾ ᱛᱚ ᱢᱚᱱᱮ ᱠᱟᱹᱧ ᱡᱮ ᱱᱤᱭᱟᱹ ᱵᱚᱪᱷᱚᱨ 2023 ᱨᱮ ᱡᱩᱫᱤ ᱩᱱᱠᱩᱣᱟᱜ ᱮᱠᱡᱟᱢ ᱠᱚ ᱡᱩᱫᱤ ᱠᱟᱹᱴᱤᱡ ᱞᱮᱴ ᱠᱟᱛᱮ ᱦᱩᱭᱩᱜᱼᱟ, ᱞᱩᱜᱩᱵᱩᱨᱩ ᱴᱟᱜ ᱡᱩᱫᱤ 2, ᱢᱟᱱᱮ 5 ᱛᱷᱮᱠᱮ 10 ᱛᱟᱹᱨᱤᱠᱷ ᱢᱚᱫᱽᱫᱷᱮ ᱨᱮ ᱡᱩᱫᱤ ᱧᱩᱨᱩᱜ ᱠᱷᱟᱱ ᱜᱩᱨᱩ ᱯᱩᱨᱱᱤᱢᱟ, ᱛᱟᱦᱞᱮᱧ ᱪᱟᱞᱟᱜᱼᱟ ᱱᱤᱭᱟᱹ ᱥᱮᱨᱢᱟ ᱫᱚ 2024 ᱨᱮ᱾ ᱵᱟᱹᱧ ᱪᱟᱞᱟᱣ ᱠᱟᱱᱟ ᱚᱡᱳᱫᱽᱫᱷᱟ ᱯᱟᱦᱟᱲ ᱫᱚ᱾ ᱦᱳᱭ, 2018 ᱨᱮ ᱥᱩᱠᱩᱢᱟᱨ ᱥᱚᱨᱮᱱ, ᱡᱚᱦᱟᱨ ᱜᱮ ᱤᱧᱟᱹᱜ LB ᱨᱮ ᱟᱨ ᱥᱟᱹᱜᱩᱱ ᱫᱟᱨᱟᱢ᱾ ᱱᱟᱯᱟᱭ ᱨᱮᱜᱮ ᱢᱤᱱᱟᱹᱧᱟ ᱱᱤᱛᱚᱜ ᱫᱚ ᱟᱯᱟᱛᱚᱛᱚ᱾ ᱟᱹᱵᱤᱱ ᱪᱮᱫ ᱞᱮᱠᱟ ᱢᱮᱱᱟᱜ ᱵᱤᱱᱟ, ᱥᱩᱠᱩᱢᱟᱨ ᱥᱚᱨᱮᱱ? ᱟᱹᱵᱤᱱ ᱪᱮᱫ ᱞᱮᱠᱟ ᱢᱮᱱᱟᱜ ᱵᱤᱱᱟ? ᱞᱩᱜᱩᱵᱩᱨᱩ ᱫᱚ ᱚᱱᱮᱞᱤᱧ ᱞᱟᱹᱭ ᱠᱮᱫ, 2018 ᱨᱮ ᱥᱮᱱ ᱦᱩᱭ ᱠᱟᱱᱟ, ᱟᱫᱚ ᱵᱟᱝ ᱥᱮᱱ ᱦᱩᱭ ᱠᱟᱱᱟ᱾ ᱟᱨ ᱵᱟᱫ ᱵᱟᱹᱠᱤ ᱡᱟᱦᱟᱸ ᱵᱷᱤᱰᱤᱭᱳ ᱠᱚᱧ ᱟᱯᱞᱳᱰ ᱟᱠᱟᱫ ᱫᱚ, ᱚᱱᱟ ᱫᱚ ᱤᱧ ᱨᱮᱱ ᱯᱷᱨᱮᱱᱰ ᱠᱚ, ᱤᱧ ᱨᱮᱱ ᱨᱤᱞᱮᱴᱤᱵᱷ ᱠᱚᱠᱚ ᱪᱟᱞᱟᱣ ᱞᱮᱱᱟ, ᱛᱚ ᱚᱱᱟ ᱠᱚᱜᱮ ᱵᱷᱤᱰᱤᱭᱳᱧ ᱮᱰᱤᱴ ᱟᱠᱟᱫ ᱛᱮ ᱟᱯᱞᱳᱰ ᱟᱠᱟᱫᱟᱹᱧ᱾ ᱥᱩᱠᱩᱢᱟᱨ ᱥᱚᱨᱮᱱ, ᱟᱹᱵᱤᱱ ᱪᱮᱫ ᱞᱮᱠᱟ ᱢᱮᱱᱟᱜ ᱵᱤᱱᱟ? ᱟᱪᱪᱷᱟ, ᱢᱚᱡᱽ ᱨᱮᱜᱮ ᱛᱟᱦᱮᱱ ᱵᱤᱱ᱾ 2018 ᱨᱮ, 2018 ᱨᱮᱞᱤᱧ ᱥᱮᱱ ᱞᱮᱱᱟ᱾ ᱟᱨ 2018 ᱨᱮᱫᱚ ᱩᱱ ᱡᱚᱠᱷᱚᱡ ᱫᱚ ᱱᱚᱣᱟ ᱤᱭᱩᱴᱤᱭᱩᱵᱽ ᱪᱮᱱᱮᱞ ᱦᱚᱸ ᱟᱹᱞᱤᱧ ᱫᱚ ᱵᱟᱹᱞᱤᱧ ᱠᱷᱩᱞᱟᱹᱣ ᱟᱠᱟᱫᱼᱟ ᱛᱚᱠᱷᱚᱱ ᱫᱚ᱾ ᱚᱲᱟᱜ ᱠᱚᱨᱮ ᱦᱚᱸ ᱱᱟᱯᱟᱭ ᱨᱮᱜᱮ ᱢᱮᱱᱟᱜ ᱠᱚᱣᱟ ᱛᱮᱦᱮᱧ ᱜᱟᱯᱟ ᱫᱚ᱾ ᱟᱨ ᱚᱱᱛᱮ ᱫᱟᱜᱮᱜᱼᱟᱭ ᱥᱮ ᱵᱟᱝ ᱜᱮ? ᱚᱭᱮᱫᱟᱨ ᱴᱟᱜ ᱪᱮᱫ ᱞᱮᱠᱟᱱᱟ, ᱥᱩᱠᱩᱢᱟᱨ ᱥᱚᱨᱮᱱ, ᱟᱹᱵᱤᱱ ᱚᱱᱛᱮᱱᱟᱜ? 2018 ᱨᱮ ᱥᱮᱱ ᱦᱩᱭ ᱞᱮᱱᱟ, ᱟᱫᱚ ᱵᱟᱝ ᱜᱮ᱾ ᱟᱫᱚ ᱫᱟᱨᱟ ᱚᱠᱟ ᱥᱮᱱ ᱦᱚᱸ ᱜᱮ ᱵᱟᱝ ᱥᱮᱱ ᱦᱩᱭ ᱠᱟᱱᱟ᱾ ᱦᱳᱭ᱾ ᱴᱷᱤᱠ ᱜᱮᱭᱟ ᱛᱚ, ᱟᱡᱟᱜ ᱜᱮᱛᱚ ᱡᱚᱛᱚ᱾ ᱵᱟᱭ ᱡᱚᱢ ᱫᱟᱲᱮᱭᱟᱜᱼᱟ, ᱚᱲᱟᱜ ᱨᱮᱱᱟᱜ ᱴᱷᱤᱠ ᱜᱮ ᱡᱚᱢᱟ᱾ ᱚᱲᱟᱜ ᱨᱮᱱᱟᱜ ᱦᱚᱸ ᱡᱚᱛᱚ ᱵᱟᱵᱟ᱾ ভাত মানে বোঝে না নাকি? এই যে তোমার, এই যে আমার, ওই যে বাবা। ᱵᱟᱹᱧ ᱵᱩᱡᱷᱟᱹᱣ ᱞᱮᱜᱼᱟ᱾ ওখান থেকে কটা দিয়েছি? দুটো রেখেছি। তাহলে কালকে দুটোই দেবো। দুটোই দেবো কালকে। জলও দেবো না, কিচ্ছু না। জল তো দেবো না। তাহলে শুধু দুটো পিস দেবো। হয়ে গেছে? ᱵᱟᱹᱞᱤᱧ ᱵᱩᱡᱷᱟᱹᱣ ᱞᱮᱜᱼᱟ, ᱪᱮᱫ ᱵᱤᱱ ᱞᱟᱹᱭ ᱠᱮᱜᱼᱟ? GW ᱟᱱᱩᱠᱷᱟ, ᱪᱮᱫ ᱵᱤᱱ ᱞᱟᱹᱭ ᱠᱮᱜᱼᱟ? ᱵᱟᱹᱧ ᱵᱩᱡᱷᱟᱹᱣ ᱞᱮᱜᱼᱟ᱾ যেটা বলছি সেটা করো। ᱠᱷᱟᱱᱟ ᱡᱚᱢ ᱡᱤᱱᱤᱥ᱾ রোজই একদম ইয়ে করে। ᱟᱪᱪᱷᱟ, ᱚᱠᱚᱭ ᱥᱟᱞᱟᱜ ᱵᱤᱱ ᱨᱚᱯᱚᱲ ᱠᱟᱱᱟ ᱥᱮ ᱪᱮᱫ? ᱚᱠᱚᱭ ᱦᱚᱸ ᱥᱟᱞᱟᱜ ᱨᱚᱯᱚᱲ ᱠᱟᱱᱟ ᱵᱤᱱ? ᱚᱱᱟ ᱠᱷᱟᱹᱛᱤᱨ ᱦᱚᱭᱛᱳ ᱢᱤᱥᱴᱮᱠ ᱦᱩᱭᱮᱱ ᱛᱟᱵᱤᱱᱟ᱾ ᱵᱟᱝ᱾ ᱟᱪᱪᱷᱟ, ᱠᱚᱠᱷᱚᱱ ᱦᱩᱭᱩᱜ ᱜᱮᱭᱟ ᱡᱮ ᱦᱚᱭᱛᱳ ᱨᱚᱯᱚᱲ ᱨᱚᱯᱚᱲ ᱛᱮ ᱚᱠᱚᱭ ᱥᱟᱞᱟᱜ ᱦᱚᱸᱵᱤᱱ ᱨᱚᱯᱚᱲ ᱠᱟᱱᱟ, ᱨᱚᱯᱚᱲ ᱨᱚᱯᱚᱲ ᱛᱮ ᱦᱚᱭᱛᱳ ᱢᱤᱥᱴᱮᱠ ᱦᱩᱭ ᱫᱟᱲᱮᱭᱟᱜ ᱜᱮᱭᱟ᱾ ᱟᱪᱪᱷᱟ᱾ ᱦᱳᱭ᱾ ᱠᱚᱢᱮᱱᱴ ᱵᱤᱱ᱾ ᱥᱚᱧᱡᱤᱛ, ᱥᱟᱹᱜᱩᱱ ᱫᱟᱨᱟᱢ ᱤᱧᱟᱹᱜ LB ᱨᱮ᱾ ᱛᱮᱦᱮᱧ ᱪᱮᱫ ᱠᱚ ᱱᱟᱥᱛᱟ ᱦᱩᱭᱱᱟ, ᱯᱨᱚᱥᱮᱱᱡᱤᱛ? ᱛᱮᱦᱮᱧ ᱫᱚ ᱤᱧ ᱫᱚ ᱡᱟᱹᱥᱛᱤ ᱪᱮᱫ ᱦᱚᱸ ᱵᱟᱝᱟ᱾ ᱟᱨ ᱥᱚᱱᱫᱷᱮ ᱵᱮᱞᱟᱭ, ᱪᱷᱩᱴᱤ ᱠᱟᱛᱮ, ᱴᱤᱭᱩᱥᱚᱱ ᱯᱟᱲᱟ ᱠᱚ ᱪᱷᱩᱴᱤ ᱠᱟᱛᱮ, ᱥᱩᱫᱷᱩ ᱪᱟ ᱟᱨ ᱵᱤᱥᱠᱩᱴ ᱜᱤᱧ ᱡᱚᱢ ᱠᱟᱜᱼᱟ, ᱪᱮᱫ ᱦᱚᱸ ᱵᱟᱝᱟ᱾ ᱵᱟᱹᱧ ᱵᱩᱡᱷᱟᱹᱣ ᱞᱮᱜᱼᱟ, ᱯᱨᱚᱥᱮᱱᱡᱤᱛ, ᱪᱮᱫ ᱮᱢ ᱞᱟᱹᱭ ᱠᱮᱜᱼᱟ? Good night. Okay, good night. ᱤᱧ ᱦᱚᱸ ᱡᱟᱹᱥᱛᱤ ᱜᱷᱟᱹᱲᱤᱡ ᱫᱚ ᱵᱟᱹᱧ ᱛᱟᱦᱮᱱᱟ, GW ᱟᱱᱩᱠᱷᱟ᱾ ᱡᱟᱹᱥᱛᱤ ᱜᱷᱟᱹᱲᱤᱡ ᱤᱧ ᱦᱚᱸ ᱵᱟᱹᱧ ᱛᱟᱦᱮᱱᱟ ᱱᱟᱜ᱾ ᱯᱨᱚᱥᱮᱱᱡᱤᱛ, ᱟᱹᱰᱤ ᱛᱟᱭᱱᱚᱢ ᱛᱮᱢ ᱦᱮᱡ ᱮᱱᱟ᱾ ᱟᱨ ᱡᱟᱹᱥᱛᱤ ᱜᱷᱟᱹᱲᱤᱡ ᱤᱧ ᱦᱚᱸ ᱵᱟᱹᱧ ᱛᱟᱦᱮᱱᱟ ᱱᱟᱜ ᱞᱟᱭᱤᱵᱷ ᱨᱮ᱾ ᱞᱟᱰᱰᱩ᱾ ᱟᱪᱪᱷᱟ᱾ ᱵᱟᱝᱟ, ᱞᱟᱰᱰᱩ ᱫᱚ ᱵᱟᱹᱧ ᱡᱚᱢ ᱟᱠᱟᱫᱼᱟ᱾ ᱡᱚᱢ ᱟᱠᱟᱫᱟᱹᱧ ᱪᱟ ᱟᱨ ᱵᱤᱥᱠᱩᱴ᱾ ᱪᱟ ᱟᱨ ᱵᱤᱥᱠᱩᱴ᱾ ᱞᱟᱰᱰᱩ ᱫᱚ ᱵᱟᱹᱧ ᱠᱩᱥᱤᱭᱟᱜ ᱜᱮᱭᱟ, ᱡᱟᱹᱥᱛᱤ ᱢᱤᱥᱴᱤ ᱜᱤᱧ ᱵᱩᱡᱷᱟᱹᱣᱟ᱾ ᱞᱟᱰᱰᱩ ᱫᱚ ᱠᱷᱩᱵ ᱮᱠᱴᱟ ᱫᱚ ᱵᱟᱝ ᱜᱮ᱾ ᱦᱚᱭᱛᱳ ᱵᱚᱪᱷᱚᱨ ᱨᱮ, ᱵᱚᱪᱷᱚᱨ ᱨᱮᱫᱚ ᱵᱟᱝᱟ, ᱢᱟᱥ ᱨᱮ ᱦᱚᱭᱛᱳ ᱢᱤᱫ ᱫᱷᱟᱣ, ᱵᱮᱥ᱾ ᱡᱟᱹᱥᱛᱤ ᱜᱷᱟᱹᱲᱤᱡ ᱟᱨ ᱞᱟᱭᱤᱵᱷ ᱨᱮ ᱵᱟᱹᱧ ᱛᱟᱦᱮᱱᱟ ᱱᱟ, ᱩᱥᱟᱹᱨᱟ ᱜᱮ ᱠᱚᱢᱮᱱᱴ ᱛᱟᱵᱚ ᱯᱮ᱾ ᱦᱮᱸ, ᱱᱟᱯᱟᱭ ᱨᱮᱜᱮ ᱢᱤᱱᱟᱹᱧᱟ᱾ ᱟᱨ ᱡᱟᱹᱥᱛᱤ ᱜᱷᱟᱹᱲᱤᱡ ᱞᱟᱭᱤᱵᱷ ᱨᱮ ᱵᱟᱹᱧ ᱛᱟᱦᱮᱱᱟ, ᱯᱨᱚᱥᱮᱱᱡᱤᱛ᱾ ᱞᱚᱜᱚᱱ ᱞᱚᱜᱚᱱ ᱜᱮ ᱪᱟᱞᱟᱜ ᱦᱩᱭᱩᱜᱼᱟ ᱞᱟᱭᱤᱵᱷ ᱠᱷᱚᱱ, ᱟᱨᱚ ᱠᱚ ᱠᱟᱹᱢᱤ ᱢᱮᱱᱟᱜ ᱟᱹᱱᱤᱡ᱾ ᱡᱚᱢ ᱫᱟᱲᱮᱭᱟᱜ ᱠᱟᱱᱟ ᱛᱚ? ᱴᱷᱤᱠ ᱜᱮᱭᱟ, ᱜᱟᱯᱟ ᱟᱨᱚ ᱦᱤᱡᱩᱜ ᱢᱮ ᱱᱟᱜ᱾ ᱠᱟᱹᱴᱤᱡ ᱛᱟᱭᱱᱚᱢ ᱨᱮᱢ, ᱟᱹᱰᱤ ᱛᱟᱭᱱᱚᱢ ᱨᱮ ᱠᱟᱹᱢᱤ ᱛᱟᱦᱮᱸ ᱞᱮᱱ ᱛᱟᱢᱟ? ᱞᱟᱹᱭ ᱤᱧ ᱠᱟᱹᱢᱤ ᱛᱟᱦᱮᱸ ᱞᱮᱱ ᱛᱟᱢᱟ, ᱯᱨᱚᱥᱮᱱᱡᱤᱛ? ᱦᱳᱭ, ᱦᱳᱭ᱾ ᱤᱧᱟᱹᱜ ᱢᱤᱫᱴᱮᱱ ᱴᱤᱭᱩᱥᱚᱱ ᱵᱮᱪ ᱢᱮᱱᱟᱜ ᱛᱤᱧᱟᱹ᱾ ᱟᱪᱪᱷᱟ, ᱳᱠᱮ, ᱛᱮᱦᱮᱧᱟᱜ ᱮᱯᱤᱥᱳᱰ ᱫᱚ ᱱᱚᱰᱮ ᱜᱤᱧ ᱢᱩᱪᱟᱹᱫᱮᱜᱼᱟ᱾ ᱟᱨ ᱜᱟᱯᱟ ᱱᱟᱜ ᱟᱨᱚ ᱦᱤᱡᱩᱜ ᱯᱮ, 8ᱴᱟ ᱠᱷᱚᱡ ᱟᱯᱮ ᱥᱟᱶᱨᱮ ᱟᱵᱟᱨᱤᱧ ᱛᱟᱦᱮᱱᱟ ᱱᱟᱜ᱾ ᱟᱨ ᱛᱮᱦᱮᱧᱟᱜ ᱮᱯᱤᱥᱳᱰ ᱫᱚ ᱴᱟᱴᱟ, bye bye, good night, sweet dream.